ᱟᱨ ᱱᱚᱜᱼᱚᱭ ᱜᱟᱛᱮ ᱠᱚ, ᱫᱟᱠᱟ ᱪᱚᱸᱫᱟ ᱪᱚᱸᱫᱟ ᱱᱚᱣᱟ ᱦᱚᱸᱧ ᱤᱥᱤᱱ ᱮᱱᱟ᱾ ᱛᱚ ᱱᱚᱣᱟᱧ ᱛᱤᱠᱤᱭᱮᱫᱼᱟ ᱟᱨ ᱩᱥᱠᱮ ᱵᱟᱫᱽ ᱱᱚᱣᱟ ᱱᱟᱜ ᱤᱧ ᱨᱮᱰᱤᱭᱟ᱾ ᱛᱚ ᱱᱚᱣᱟ ᱪᱮᱠ ᱤᱧ ᱱᱚᱣᱟ ᱤᱥᱤᱱᱮᱱ ᱜᱮᱭᱟ᱾ ᱛᱚ ᱩᱥᱠᱮ ᱵᱟᱫᱽ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱟᱵᱮ ᱥᱟᱹᱜᱩᱱ ᱫᱟᱨᱟᱢ᱾ ᱟᱨ ᱛᱮᱦᱮᱧ ᱱᱚᱜᱼᱚᱭ ᱱᱚᱛᱮ ᱨᱩᱴᱤᱧ ᱵᱮᱱᱟᱣ ᱪᱟᱹᱞᱩ, ᱨᱩᱴᱤ ᱠᱚ ᱦᱩᱭᱱᱟ ᱡᱚᱛᱚᱱᱟᱜ, ᱯᱞᱟᱥ ᱱᱚᱛᱮ ᱨᱮ ᱱᱚᱣᱟ ᱨᱩᱴᱤ ᱠᱚ ᱱᱚᱜᱼᱚᱭ ᱵᱮᱱᱟᱣ ᱦᱩᱭ ᱪᱟᱵᱟ ᱦᱩᱭ ᱡᱚᱛᱚᱱᱟᱜ ᱥᱮ᱾ ᱟᱨ ᱱᱚᱛᱮ ᱨᱮ ᱛᱮᱦᱮᱧ ᱫᱚ ᱵᱮᱴᱤ ᱥᱩᱢᱩᱝ ᱟᱨ ᱟᱠᱟᱱᱟ ᱱᱤᱛᱚᱜ ᱵᱟᱡᱟᱜ ᱠᱟᱱᱟ 8ᱴᱟ ᱵᱟᱡᱟᱜ ᱠᱟᱱᱟ ᱥᱮ᱾ ᱟᱨ ᱦᱩᱭᱱᱟ ᱵᱟᱥ ᱛᱚ ᱫᱟᱠᱟ ᱪᱚᱸᱫᱟ᱾ ᱟᱨ ᱱᱩᱭ ᱪᱤᱠᱟᱹᱭᱮᱫᱼᱟᱭ ᱱᱚᱜᱼᱚᱭ ᱱᱚᱝᱠᱟ ᱠᱷᱮᱞᱳ ᱠᱟᱱᱟᱭ᱾ ᱜᱟᱹᱰᱤ ᱜᱷᱚᱲᱟ ᱠᱚ ᱧᱟᱢ ᱟᱠᱟᱫᱟ, ᱯᱩᱨᱟᱹ ᱠᱷᱮᱞᱳ ᱠᱟᱱᱟᱭ᱾ ᱦᱮᱸ, ᱵᱟᱨᱛᱷᱰᱮ ᱥᱚᱢᱚᱭ᱾ ᱟᱨ ᱪᱚᱞᱚ, ᱚᱱᱮ ᱰᱨᱮᱥ ᱠᱚ ᱵᱟᱝ ᱪᱮᱫ ᱠᱟᱜ᱾ ᱪᱚᱞᱚ, ᱪᱚᱞᱚ, ᱛᱤᱱᱟᱹᱜ ᱵᱟᱡᱟᱜ ᱠᱟᱱᱟ? 8:30 ᱦᱩᱭᱮᱱ ᱜᱮᱭᱟ, ᱪᱚᱞᱚ᱾ ᱟᱫᱚ ᱱᱚᱛᱮ ᱨᱮ ᱫᱩᱲᱩᱵ ᱦᱩᱭ ᱟᱠᱟᱱᱟ, ᱫᱟᱠᱟ ᱠᱚ ᱡᱚᱢ ᱦᱩᱭᱮᱱᱟ᱾ ᱫᱟᱠᱟ ᱠᱚ ᱡᱚᱢ ᱵᱟᱲᱟ ᱦᱩᱭ ᱠᱟᱛᱮ ᱟᱨ ᱰᱮᱠᱪᱤ ᱠᱚ ᱜᱟᱥᱟᱣ ᱟᱠᱟᱫ ᱥᱮ ᱚᱱᱛᱮ ᱨᱮ ᱛᱚ ᱟᱫᱮᱨ ᱦᱩᱭᱩᱜᱼᱟ᱾ ᱟᱨ ᱩᱱᱤ ᱢᱤᱴᱷᱩ ᱱᱚᱰᱮ ᱫᱟᱨᱮ ᱨᱮ ᱧᱮᱞᱚᱜ ᱠᱟᱱᱟᱭ ᱥᱮ ᱵᱟᱝ? ᱚᱱᱟ ᱪᱚᱴ ᱰᱩᱜᱮ ᱨᱮ ᱢᱮᱱᱟᱭᱟ, ᱚᱱᱟ ᱪᱚᱴ ᱰᱩᱜᱮ ᱨᱮ ᱩᱱᱤ ᱢᱤᱴᱷᱩ᱾ ᱟᱨ ᱱᱩᱭ ᱱᱚᱛᱮ ᱨᱮ ᱠᱷᱮᱞᱳᱭᱮᱫᱼᱟ, ᱚᱱᱮ ᱪᱮᱫ ᱰᱟᱢᱯᱟᱨ ᱜᱟᱹᱰᱤ ᱛᱟᱭ, ᱰᱟᱢᱯᱟᱨ ᱜᱟᱹᱰᱤ ᱛᱮ ᱠᱷᱮᱞᱳᱭᱮᱫᱼᱟᱭ᱾ ᱚᱱᱟ ᱠᱚ ᱞᱟᱫᱮᱭᱮᱫᱼᱟᱭ, ᱪᱮᱫ ᱠᱚᱠᱚ ᱞᱟᱹᱭᱟ ᱚᱱᱟ, ᱞᱟᱫᱮᱭᱮᱫᱼᱟᱭ ᱚᱱᱟ ᱠᱚ᱾ ᱱᱚᱛᱮ ᱨᱮ ᱥᱤᱢ ᱠᱚ ᱧᱮᱞ ᱵᱟᱲᱟ ᱦᱩᱭᱩᱜ ᱠᱟᱱᱟ ᱥᱮ᱾ ᱛᱮᱦᱮᱧ ᱫᱚ ᱫᱟᱜ ᱵᱟᱭ ᱫᱟᱜ ᱮᱫᱟ, ᱨᱤᱢᱤᱞ ᱟᱠᱟᱫᱼᱟᱭ, ᱨᱤᱢᱤᱞ ᱥᱤᱛᱩᱝ, ᱨᱤᱢᱤᱞ ᱥᱤᱛᱩᱝ ᱮᱫᱼᱟᱭ᱾ ᱟᱨ ᱫᱟᱜ ᱦᱤᱡᱩᱜ ᱠᱟᱱᱟ ᱯᱟᱞᱮ, ᱚᱰᱚ ᱚᱰᱚᱭᱮᱫᱼᱟᱭ᱾ ᱟᱨ ᱥᱤᱛᱩᱝ ᱤᱭᱟᱹ ᱪᱮᱫ ᱞᱮᱠᱟᱭ ᱠᱷᱮᱞᱳ ᱠᱟᱱᱟ᱾ ᱟᱨ ᱯᱟᱲᱦᱟᱣ ᱵᱮᱥ ᱴᱷᱤᱠ ᱵᱟᱝ ᱯᱟᱲᱦᱟᱜ ᱠᱟᱱᱟᱭ ᱥᱮ, ᱦᱳᱢᱣᱟᱨᱠ ᱡᱚᱵᱚᱨᱡᱚᱥᱛᱤ ᱛᱮᱭᱟᱨ ᱠᱮᱜᱼᱟᱭ ᱥᱮ᱾ ᱟᱨ ᱥᱤᱫᱷᱟ ᱠᱷᱮᱞ ᱪᱷᱩᱴᱟᱹᱣ ᱮᱱᱟ, ᱛᱤᱱᱟᱹᱜ ᱢᱟᱱᱮ ᱰᱟᱢᱯᱟᱨ ᱜᱟᱹᱰᱤ ᱞᱟᱫᱮᱭᱮᱫᱼᱟᱭ᱾ ᱟᱨ ᱞᱟᱫᱮ ᱠᱟᱛᱮ ᱱᱟᱹᱱᱤ ᱱᱟᱦᱟᱜ ᱮᱜᱮᱨ ᱢᱮᱱᱫᱟ, ᱟᱯᱮ ᱥᱮᱫ ᱤᱫᱤᱭᱮᱫᱼᱟ ᱚᱱᱛᱮ, ᱚᱱᱛᱮ᱾ ᱮ ᱵᱟᱹᱵᱩ᱾ ᱟᱪᱪᱷᱟ, ᱥᱤᱢ ᱠᱚ ᱚᱠᱟ ᱪᱟᱵᱟᱭᱮᱱᱟ ᱠᱚ? ᱦᱟᱱᱛᱮ ᱜᱮᱠᱚ ᱫᱟᱹᱲ ᱠᱮᱜᱼᱟ, ᱦᱟᱱᱮ ᱦᱟᱱᱛᱮ᱾ ᱡᱚᱛᱚ ᱥᱤᱢ᱾ ᱦᱮᱸ, ᱚᱱᱮ ᱚᱱᱠᱟ ᱰᱟᱢᱯᱟᱨ ᱛᱮ ᱞᱟᱫᱮᱭᱮᱫᱼᱟᱭ᱾ ᱚᱱᱮ ᱚᱱᱠᱟ ᱰᱚᱰᱟᱜ ᱪᱟᱵᱟᱭᱮᱫᱼᱟᱭ ᱛᱚ, ᱰᱟᱢᱯᱟᱨ ᱞᱟᱫᱮ ᱞᱟᱫᱮ ᱛᱮ᱾ ᱟᱨ ᱦᱟᱱᱛᱮ ᱨᱮᱠᱤᱱ ᱵᱩᱨᱩᱢ ᱟᱠᱟᱱᱟ ᱱᱤᱛᱚᱜ᱾ ᱠᱟᱹᱞᱤ ᱟᱨ ᱠᱟᱹᱞᱩ ᱫᱚ ᱚᱱᱛᱮ ᱫᱟᱹᱲ ᱠᱮᱜᱼᱟ᱾ ᱥᱤᱢ ᱫᱚ ᱚᱠᱟ ᱞᱟᱭᱤᱱ ᱞᱟᱭᱤᱱ ᱛᱮᱠᱚ ᱦᱤᱡᱩᱜ ᱠᱟᱱᱟ ᱥᱤᱢ᱾ ᱥᱮᱴᱮᱨ ᱮᱱᱟ ᱠᱚ᱾ ᱠᱟᱹᱞᱤ ᱦᱚᱸ ᱥᱮᱴᱮᱨ ᱜᱚᱫ ᱮᱱᱟ᱾ ᱪᱮᱫ ᱞᱮᱠᱟ ᱫᱩᱞᱟᱹᱲ, ᱯᱩᱨᱟᱹ ᱫᱩᱞᱟᱹᱲᱟᱭ, ᱯᱩᱨᱟᱹ ᱫᱩᱞᱟᱹᱲᱚᱜᱼᱟᱭ᱾ ᱦᱚᱦᱚ ᱟᱠᱟᱫ ᱠᱷᱟᱱ ᱵᱟᱹᱧ ᱦᱚᱦᱚᱣᱟᱭ ᱠᱟᱱᱟ, ᱦᱚᱦᱚ ᱟᱠᱟᱫ ᱠᱷᱟᱱ ᱯᱩᱨᱟᱹ ᱥᱩᱨ ᱜᱚᱫᱚᱜᱼᱟᱭ᱾ ᱵᱟᱹᱭ ᱵᱟᱹᱭ ᱫᱷᱟᱨᱟᱧ ᱦᱚᱦᱚᱣᱟᱭ ᱠᱟᱱᱟ᱾ ᱢᱟᱢᱤ᱾ ᱦᱮᱸ, ᱚᱡᱽᱨᱟᱭᱟᱠᱤᱱ ᱥᱚᱠᱛᱚ, ᱥᱮᱬᱟᱭᱮᱱᱟ ᱫᱚ᱾ ᱦᱚᱯᱚᱱ ᱫᱚᱞᱮ ᱦᱮᱵᱮ ᱵᱟᱲᱟ ᱠᱤᱱ, ᱱᱤᱛᱚᱜ ᱫᱚ ᱵᱟᱞᱮ ᱦᱮᱵᱮ ᱵᱟᱲᱟ ᱵᱷᱟᱹᱭ᱾ ᱵᱚᱫᱢᱟᱥ ᱠᱟᱱᱟ ᱠᱤᱱ ᱥᱚᱠᱛᱚ, ᱦᱮᱸ ᱥᱮ? ᱵᱚᱫᱢᱟᱥ ᱠᱟᱱᱟ ᱥᱮ ᱥᱚᱠᱛᱚ? ᱦᱮᱸ ᱥᱮ? ᱩᱢ ᱦᱚᱸ ᱵᱟᱹᱠᱤᱱ ᱩᱢ ᱦᱚᱪᱚᱜᱼᱟ ᱱᱮᱛᱟᱨ ᱫᱚ, ᱥᱮᱬᱟᱭᱮᱱ ᱫᱚᱠᱤᱱ᱾ हाँ, तो इसको डेली नहाता। ᱟᱨ ᱵᱟᱹᱵᱩ ᱴᱷᱮᱱ ᱫᱚ ᱯᱩᱨᱟᱹ ᱠᱤᱱ ᱫᱳᱥᱛᱤᱜᱼᱟ, ᱫᱟᱹᱲ ᱠᱮᱜᱼᱟ ᱠᱤᱱ᱾ ᱟᱨ ᱱᱩᱠᱩ ᱢᱟᱛᱚ ᱟᱬᱜᱚᱭᱮᱱᱟ ᱠᱚ ᱥᱤᱢ ᱵᱩᱥᱟᱹᱜ᱾ ᱪᱚᱞᱚ, ᱛᱚ ᱟᱹᱰᱤ ᱜᱟᱱ ᱠᱟᱹᱢᱤ ᱠᱚ ᱛᱟᱹᱞᱤᱧ ᱵᱟᱹᱠᱤ ᱢᱮᱱᱟᱜᱼᱟ, ᱢᱟ ᱤᱭᱟᱹᱜ ᱠᱟᱱᱟ᱾ ᱛᱮᱦᱮᱧ ᱤᱧ ᱥᱤᱞᱟᱹᱭ ᱦᱩᱱᱟᱹᱝ ᱠᱚᱨᱟᱣ ᱤᱧ ᱞᱟᱹᱜᱤᱫ᱾ ᱜᱚᱨᱚᱢ ᱠᱟᱱᱟ ᱚᱲᱟᱜ ᱵᱷᱤᱛᱨᱤ ᱨᱮ, ᱯᱟᱣᱟᱨ ᱵᱮᱥ ᱴᱷᱤᱠ ᱵᱟᱝ ᱦᱤᱡᱩᱜ ᱠᱟᱱᱟ, ᱠᱟᱴ ᱠᱟᱴ ᱠᱟᱱᱟ᱾ नहीं तो बिल्ली लोग सब खाना खाएगा घुस के। ᱟᱨ ᱥᱤᱛᱩᱝ ᱢᱟ ᱥᱤᱛᱩᱝ, ᱟᱹᱰᱤ ᱵᱷᱟᱵᱽ ᱥᱤᱛᱩᱝ, ᱵᱷᱟᱵᱽ ᱥᱤᱛᱩᱝ, ᱟᱹᱰᱤ ᱥᱤᱛᱩᱝ᱾ ᱱᱚᱜᱼᱚᱭ ᱱᱤᱛᱚᱜ ᱫᱚ ᱪᱟᱸᱫᱚ ᱨᱟᱠᱟᱵ ᱠᱟᱱᱟ, ᱟᱨ ᱨᱤᱢᱤᱞᱮᱜᱼᱟ᱾ ᱠᱮᱫᱟ ᱡᱷᱚᱨ ᱡᱷᱚᱨ ᱯᱩᱨᱟᱹ᱾ ᱮᱠᱫᱚᱢ ᱯᱟᱴᱨᱟ ᱯᱟᱴᱨᱟ ᱧᱩᱨᱮᱜᱼᱟᱭ᱾ ᱟᱨ ᱢᱤᱫᱴᱤᱡ ᱟᱨ ᱢᱤᱫᱴᱤᱡ ᱵᱟᱭ ᱵᱚᱞᱚ ᱟᱠᱟᱱ, ᱡᱚᱛᱚ ᱠᱚ ᱵᱚᱞᱚ ᱪᱟᱵᱟᱭᱮᱱᱟ ᱱᱚᱰᱮ ᱱᱚᱰᱮ᱾ ᱢᱤᱫᱴᱤᱡ ᱜᱮ ᱩᱢᱩᱞ ᱜᱚᱫ ᱟᱠᱟᱱᱟ, ᱵᱟᱭ ᱵᱚᱞᱚ ᱟᱠᱟᱱᱟ᱾ ᱫᱟᱜ ᱟᱹᱰᱤ ᱡᱳᱨ ᱛᱮ ᱧᱩᱨᱮᱜᱼᱟᱭ᱾ ᱚᱱᱟ ᱱᱚᱰᱮ ᱵᱟᱞᱮ ᱥᱮᱱ ᱠᱟᱜ ᱠᱟᱱᱟ᱾ ᱯᱩᱨᱟᱹ ᱯᱩᱨᱟᱹ ᱫᱟᱜ ᱡᱷᱚᱨ ᱡᱷᱚᱨ ᱡᱷᱚᱨ᱾ ᱦᱟᱞᱠᱟ ᱦᱟᱞᱠᱟ ᱦᱚᱭᱮᱜᱼᱟᱭ᱾ ᱜᱟᱹᱰᱤ ᱦᱮᱡ ᱠᱟᱱᱟ, ᱢᱟᱥᱮ᱾ ᱦᱮᱸ? ᱟᱨ ᱱᱤᱛᱚᱜ ᱫᱚ ᱞᱟᱭᱤᱱ ᱫᱚ ᱢᱮᱱᱟᱜ ᱜᱮᱭᱟ ᱥᱮ? ᱫᱟᱜ ᱫᱚ ᱦᱮᱡ ᱟᱠᱟᱱ ᱜᱮᱭᱟ᱾ ᱟᱨ ᱫᱚ ᱦᱮᱡ ᱟᱠᱟᱱᱟᱭ᱾ बाबू को मैं नहीं दिखाऊंगी। देखो, देखो क्या चीज है। ᱪᱮᱫ? ᱠᱟᱭᱨᱟ ᱵᱤᱞᱤ ᱧᱟᱢ ᱟᱠᱟᱫ ᱫᱮ, ᱡᱚᱢ ᱟᱵᱚ᱾ ᱠᱷᱟᱹᱞᱤ ᱜᱮᱠᱤᱱ ᱫᱮᱠᱷᱟᱣ ᱵᱟᱲᱟᱭᱮᱫᱼᱟ᱾ ᱱᱚᱜᱼᱚ ᱱᱤᱭᱟᱹ᱾ ᱟᱞᱚ ᱥᱚᱝᱠᱟᱭ, ᱟᱞᱚ ᱥᱚᱝᱠᱟᱭ, ᱵᱟᱵᱚ᱾ ᱱᱩᱭ ᱧᱮᱞ ᱠᱟᱭ ᱠᱟᱱᱟ᱾ ᱛᱚ, ᱚᱱᱟ ᱠᱚᱨᱮ ᱡᱟᱭᱜᱟ ᱢᱮᱱᱟᱜ ᱛᱟᱠᱚ ᱵᱟᱹᱠᱤᱱ ᱛᱟᱦᱮᱱᱟ᱾ ᱥᱤᱢ ᱜᱮ ᱟᱞᱚᱢ ᱥᱤᱢ ᱠᱟᱜ, ᱥᱤᱢ ᱡᱚᱴᱟᱣ ᱠᱚ ᱛᱟᱞᱮ ᱯᱩᱨᱟᱹ ᱠᱩᱥᱤᱭᱟᱠᱚᱣᱟᱭ᱾ ᱟᱨ ᱱᱚᱣᱟ ᱠᱚᱨᱮ ᱢᱮᱛᱟᱭ ᱥᱮᱬᱟ ᱥᱮᱛᱟ ᱥᱮᱛᱟ᱾ ᱯᱩᱨᱟᱹ ᱠᱷᱮᱞᱟᱭᱟ ᱥᱮᱛᱟ ᱥᱮᱛᱟ᱾ ᱮᱭ! ᱥᱤᱢ ᱢᱮᱱᱟᱭᱟ ᱥᱮ ᱚᱸᱰᱮ? ᱪᱚᱞᱚ, ᱪᱚ, ᱞᱟᱜᱟ ᱠᱟᱫᱮᱭᱟ ᱦᱟᱱᱛᱮ᱾ ᱱᱩᱭ ᱢᱤᱫᱴᱤᱡ ᱮ ᱥᱟᱨᱮᱡ ᱮᱱᱟ, ᱵᱚᱞᱚ ᱞᱮᱱ ᱜᱮ ᱠᱮᱫᱟ᱾ ᱢᱤᱫᱴᱤᱡ ᱡᱚᱢ ᱠᱷᱟᱱ ᱪᱟᱵᱟᱜᱼᱟ ᱦᱟᱸᱜ, ᱢᱤᱫᱴᱤᱡ ᱵᱤᱞᱤ ᱛᱟᱭᱚᱢᱟᱜ᱾ ᱛᱤᱱᱟᱹᱜ ᱥᱟᱰᱮ ᱠᱟᱱᱟ? 4ᱴᱟ ᱥᱟᱰᱮ ᱞᱟᱹᱜᱤᱫ 5 ᱢᱤᱱᱤᱴ ᱵᱟᱹᱠᱤ ᱢᱮᱱᱟᱜᱼᱟ ᱥᱮ᱾ ᱟᱨ ᱱᱤᱛᱚᱜ ᱫᱟᱜ ᱫᱚ ᱦᱟᱞᱠᱟ ᱦᱟᱞᱠᱟ ᱫᱷᱟᱹᱨᱩᱱ ᱠᱮᱜᱼᱟ᱾ ᱟᱨ ᱱᱩᱭ ᱥᱮᱴᱮᱨ ᱩᱛᱟᱹᱨ ᱠᱷᱚᱡ ᱰᱨᱮᱥ ᱛᱟᱨ ᱩᱛᱟᱹᱨᱟᱭ᱾ ᱟᱫᱷᱟ ᱜᱷᱚᱱᱴᱟ ᱦᱩᱭᱮᱱ ᱨᱮᱦᱚᱸ᱾ ᱟᱨ ᱱᱩᱭ ᱢᱟ ᱱᱚᱛᱮ ᱨᱮ ᱡᱚᱡᱚᱢ ᱪᱷᱩᱴᱟᱹᱣ ᱟᱠᱟᱱᱟ᱾ ᱨᱩᱴᱤ, ᱤᱵᱷᱤᱱᱤᱝ ᱴᱟᱭᱤᱢ ᱱᱟᱥᱛᱟ ᱛᱟᱭ᱾ ᱟᱨ ᱫᱟᱠᱟ ᱫᱚ ᱚᱱᱠᱟ ᱵᱷᱟᱹᱜᱤ ᱞᱮᱠᱟ ᱵᱟᱭ ᱡᱚᱢᱟ, ᱞᱮᱠᱤᱱ ᱨᱩᱴᱤ ᱫᱚ ᱡᱚᱢ ᱩᱫᱩᱜ ᱜᱮᱭᱟ ᱛᱟᱭ ᱵᱟᱪᱟ᱾ ᱱᱤᱱᱟᱹᱜ ᱜᱟᱱ ᱜᱮ ᱢᱚᱴᱷᱮ, ᱱᱤᱱᱟᱹᱜ ᱜᱟᱱ ᱜᱮ ᱫᱟᱠᱟᱭ ᱡᱚᱢᱟ᱾ ᱡᱤᱞ ᱯᱟᱹᱴᱤ᱾ ᱡᱤᱞ ᱯᱟᱹᱴᱤ᱾ ᱫᱟᱠᱟ ᱜᱮ ᱵᱟᱝ ᱡᱚᱢᱟ, ᱡᱤᱞ ᱯᱟᱹᱴᱤ᱾ ᱟᱢ ᱡᱤᱞ ᱯᱟᱹᱴᱤ᱾ ᱪᱮᱫ ᱞᱮᱠᱟᱢ ᱢᱚᱪᱟᱭᱟ? ᱟᱢ ᱡᱤᱞ ᱯᱟᱹᱴᱤ ᱢᱮᱛᱟᱹᱧ ᱠᱟᱱᱟ ᱢᱟ᱾ ᱟᱭᱳ ᱯᱟᱞᱮᱱ ᱵᱟᱨᱦᱮ ᱥᱮᱫ ᱚᱰᱚᱠ ᱮᱱᱟ᱾ ᱟᱨ ᱪᱚᱞᱚ, ᱟᱨ ᱪᱮᱫ ᱪᱚ ᱠᱚᱨᱟᱣ ᱤᱧ ᱢᱮᱱ ᱛᱟᱦᱮᱸᱫ ᱥᱮ ᱛᱚ, ᱴᱟᱭᱤᱢ ᱦᱩᱭᱱᱟ ᱱᱤᱛᱚᱜ᱾ ᱵᱮᱠᱟᱨ ᱮᱱᱟ᱾ ᱟᱨ ᱥᱤᱛᱩᱝ ᱵᱟᱭ ᱨᱚᱦᱚᱲ ᱞᱮᱱ ᱜᱮᱭᱟ᱾ ᱥᱤᱛᱩᱝ ᱫᱚ ᱵᱟᱭ ᱥᱤᱛᱩᱝ ᱠᱟᱱᱟ, ᱪᱤᱠᱟᱹᱜ ᱠᱟᱱᱟ? ᱟᱨ ᱱᱤᱛᱚᱜ ᱫᱚ ᱫᱟᱜ ᱮ ᱪᱟᱵᱟ ᱠᱮᱜᱼᱟ ᱟᱨ ᱪᱮᱫ ᱞᱮᱠᱟ ᱪᱟᱨᱚᱴ ᱪᱟᱨᱚᱴ ᱮ ᱥᱤᱛᱩᱝ ᱠᱟᱱᱟ᱾ ᱯᱩᱨᱟᱹ ᱪᱟᱸᱫᱚ ᱱᱚᱜᱼᱚ ᱱᱚᱰᱮ ᱢᱮᱱᱟᱭ᱾ ᱯᱩᱨᱟᱹ ᱥᱤᱛᱩᱝ ᱠᱮᱜᱼᱟ, ᱯᱟᱱᱤ ᱵᱷᱟᱨ ᱜᱮᱭᱟ ᱟᱨ ᱢᱮᱱᱟᱭ᱾ ᱱᱚᱰᱮ ᱯᱩᱨᱟᱹ ᱯᱮᱨᱮᱡ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱥᱟᱵ ᱟᱭ ᱠᱟᱱᱟ ᱥᱮ, ᱦᱤᱡᱩᱜ ᱢᱮ ᱫᱮᱞᱟ᱾ ᱦᱤᱡᱩᱜ ᱢᱮ᱾ ᱦᱤᱡᱩᱜ ᱢᱮ, ᱯᱟᱱᱤ, ᱯᱟᱱᱤ᱾ ᱟᱨ ᱱᱚᱣᱟ ᱫᱟᱜ, ᱚᱸᱰᱮᱱᱟᱜ ᱫᱟᱜ ᱱᱚᱛᱮ ᱪᱟᱞᱟᱜ ᱠᱟᱱᱟ, ᱱᱚᱛᱮ᱾ ᱟᱨ ᱥᱤᱛᱩᱝ, ᱟᱹᱰᱤ ᱡᱳᱨ ᱥᱤᱛᱩᱝ ᱟᱠᱟᱫᱟᱭ᱾ ᱵᱟᱦᱟ᱾ ᱟᱨ ᱢᱤᱫᱴᱮᱡ ᱟᱹᱰᱤ ᱥᱟᱺᱜᱤᱧ ᱨᱮ ᱢᱮᱱᱟᱜᱼᱟ ᱵᱟᱦᱟ᱾ ᱟᱨ ᱱᱤᱛᱚᱜ ᱫᱟᱜ ᱨᱮ ᱨᱤᱢᱤᱞ ᱠᱮᱜᱼᱟ᱾ ᱪᱟᱸᱫᱚ᱾ चलो, हम लोग अभी इतना ही घुसेगा अंदर। 39। ᱟᱨ ᱱᱚᱜᱼᱚᱭ ᱜᱟᱛᱮ ᱠᱚ, ᱫᱟᱠᱟ ᱪᱚᱸᱫᱟ ᱪᱚᱸᱫᱟ ᱱᱚᱣᱟ ᱦᱚᱸᱧ ᱛᱤᱠᱤᱭᱮᱫᱼᱟ᱾ ᱟᱨ ᱟᱯᱮ ᱱᱚᱝᱠᱟ ᱠᱟᱛᱮ ᱦᱚᱸ ᱤᱭᱟᱹ ᱫᱟᱲᱮᱭᱟᱜᱼᱟ ᱯᱮ, ᱭᱟ ᱛᱚ ᱯᱷᱨᱟᱭ ᱠᱟᱛᱮ᱾ ᱛᱚ ᱤᱧ ᱫᱚ ᱢᱟᱲᱟᱝ ᱛᱤᱠᱤᱭᱟᱹᱧ, ᱩᱥᱠᱮ ᱵᱟᱫ ᱱᱟᱜ ᱤᱧ ᱯᱷᱨᱟᱭᱟ ᱟᱨ ᱩᱥᱠᱮ ᱵᱟᱫ ᱤᱧ ᱤᱥᱤᱱᱟ᱾ ᱟᱨ ᱱᱚᱜᱼᱚᱭ ᱪᱮᱠ ᱮᱫᱼᱟ, ᱱᱚᱜᱼᱚᱭ ᱤᱥᱤᱱ ᱮᱱᱟ, ᱛᱚ ᱱᱚᱣᱟᱧ ᱟᱬᱜᱚ ᱠᱟᱜᱼᱟ᱾ ᱟᱨ ᱫᱟᱠᱟ ᱫᱚ ᱤᱥᱤᱱ ᱡᱟᱣᱨᱟᱜ ᱠᱟᱱᱟ ᱱᱟᱦᱟᱜ᱾ ᱛᱚ ᱩᱥᱠᱮ ᱵᱟᱫ ᱨᱮᱰᱤ ᱱᱟᱦᱟᱜ, ᱦᱮᱸ ᱥᱮ᱾ ᱟᱨ ᱱᱚᱣᱟ ᱟᱹᱰᱤ ᱥᱤᱵᱤᱞ ᱵᱩᱡᱷᱟᱹᱜᱼᱟ᱾ ᱟᱨ ᱚᱞᱨᱮᱰᱤ ᱱᱚᱣᱟ ᱨᱮᱱᱟᱜ ᱵᱷᱤᱰᱤᱭᱳ ᱢᱮᱱᱟᱜᱼᱟ, ᱨᱮᱥᱤᱯᱤ ᱵᱷᱤᱰᱤᱭᱳ ᱢᱮᱱᱟᱜ ᱜᱮᱭᱟ, ᱛᱚ ᱟᱯᱮ ᱧᱮᱞ ᱫᱟᱲᱮᱭᱟᱜᱼᱟ ᱯᱮ᱾ ᱟᱨ ᱱᱚᱜᱼᱚᱭ ᱤᱥᱤᱱ ᱦᱩᱭᱱᱟ, ᱟᱹᱰᱤ ᱪᱮᱦᱨᱟ ᱵᱩᱡᱷᱟᱹᱜᱼᱟ, ᱯᱩᱨᱟᱹ ᱦᱟᱹᱠᱩ ᱩᱛᱩ ᱞᱮᱠᱟ ᱨᱮᱱᱟᱜ ᱱᱚᱣᱟ ᱴᱮᱥᱴ ᱵᱩᱡᱷᱟᱹᱜᱼᱟ᱾ ᱛᱚ ᱟᱯᱮ ᱴᱨᱟᱭ ᱫᱟᱲᱮᱭᱟᱜᱼᱟ ᱯᱮ ᱢᱤᱫ ᱫᱷᱟᱣ᱾ ᱜᱟᱛᱮ ᱠᱚ, ᱱᱤᱛᱚᱜ ᱦᱩᱭᱱᱟ ᱤᱥᱤᱱ ᱠᱤᱱ ᱥᱮ, ᱛᱚ ᱱᱚᱜᱼᱚᱭ ᱫᱟᱹᱞ ᱩᱛᱩ, ᱟᱨ ᱱᱚᱣᱟ ᱨᱮᱫᱚ ᱱᱚᱜᱼᱚᱭ ᱧᱮᱞ ᱫᱟᱲᱮᱭᱟᱜᱼᱟ ᱯᱮ, ᱥᱟᱹᱨᱩ ᱯᱷᱨᱟᱭ, ᱟᱨ ᱭᱟ ᱛᱚ ᱞᱟᱹᱭ ᱫᱟᱲᱮᱭᱟᱜᱼᱟ ᱯᱮ ᱥᱟᱹᱨᱩ ᱵᱮᱥᱚᱱ ᱯᱷᱨᱟᱭ ᱥᱮ ᱥᱟᱹᱨᱩ ᱩᱛᱩ, ᱡᱟᱦᱟᱸ ᱜᱮ ᱞᱟᱹᱭ ᱫᱟᱲᱮᱭᱟᱜᱼᱟ ᱯᱮ, ᱟᱹᱰᱤ ᱪᱮᱦᱨᱟ ᱥᱤᱵᱤᱞ ᱯᱩᱨᱟᱹ ᱦᱟᱹᱠᱩ ᱩᱛᱩ ᱞᱮᱠᱟ ᱵᱩᱡᱷᱟᱹᱜᱼᱟ ᱴᱮᱥᱴ, ᱟᱨ ᱢᱚᱥᱞᱟ ᱠᱚ ᱵᱮᱥ ᱧᱚᱜ ᱠᱟᱛᱮ ᱟᱨ ᱱᱚᱣᱟ ᱫᱚ ᱱᱚᱜᱼᱚᱭ ᱯᱷᱨᱟᱭ ᱠᱟᱛᱮ ᱫᱚᱦᱚ ᱠᱟᱜ ᱟᱨ ᱜᱟᱯᱟ ᱥᱮᱛᱟᱜ ᱩᱛᱩ᱾ ᱱᱚᱣᱟ ᱮᱥᱮ ᱱᱚᱝᱠᱟ ᱡᱚᱢ ᱫᱟᱲᱮᱭᱟᱜᱼᱟ, ᱟᱹᱰᱤ ᱪᱮᱦᱨᱟ ᱵᱩᱡᱷᱟᱹᱜᱼᱟ᱾ ᱯᱚᱠᱚᱲᱤ ᱞᱮᱠᱟ ᱵᱩᱡᱷᱟᱹᱜᱼᱟ ᱟᱹᱰᱤ ᱪᱮᱦᱨᱟ᱾ ᱟᱨ ᱚᱞᱨᱮᱰᱤ ᱱᱚᱣᱟ ᱨᱮᱱᱟᱜ ᱨᱮᱥᱤᱯᱤ ᱵᱷᱤᱰᱤᱭᱳ ᱢᱮᱱᱟᱜ ᱜᱮᱭᱟ, ᱛᱚ ᱟᱯᱮ ᱚᱸᱰᱮ ᱠᱷᱚᱱ ᱧᱮᱞ ᱫᱟᱲᱮᱭᱟᱜᱼᱟ ᱯᱮ, ᱞᱤᱝᱠ ᱨᱮ ᱮᱢ ᱯᱮ ᱦᱟᱸᱜ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ, ᱪᱤᱠᱟᱹᱜ ᱠᱟᱱᱟ ᱱᱚᱛᱮ ᱨᱮ? ᱪᱤᱠᱟᱹᱜ ᱠᱟᱱᱟ? ᱪᱤᱠᱟᱹᱜ ᱠᱟᱱᱟ? ᱫᱟᱠᱟ ᱡᱚᱢ ᱞᱟᱜᱟᱱᱮ᱾ ᱟᱨ ᱟᱢ ᱛᱷᱚᱲᱟ ᱞᱮᱴ ᱛᱮ ᱦᱤᱡᱩᱜ ᱢᱮ᱾